ᱱᱩᱭ ᱪᱩᱝᱜᱤ ᱛᱮᱦᱮᱧ ᱱᱚᱣᱟ ᱟᱨᱟᱜ ᱯᱟᱹᱣᱨᱟᱹ ᱧᱩ ᱠᱟᱛᱮ ᱵᱚᱰᱤ ᱦᱤᱴ ᱠᱟᱱ ᱛᱟᱭᱟ ᱢᱟᱱᱮ᱾ ᱪᱤᱞᱤ ᱦᱚᱸ ᱵᱟᱲᱟ ᱠᱚ᱾ ᱪᱮᱫ? ᱞᱟᱜᱟ ᱠᱚᱣᱟ ᱥᱤᱫᱷᱟᱹ᱾ ᱱᱚᱝᱠᱟᱧ ᱞᱟᱜᱟᱣ ᱯᱮᱭᱟ, ᱯᱩᱨᱟᱹ ᱥᱟᱹᱲᱤ ᱵᱷᱟᱸᱫᱩᱲ ᱟᱛᱮᱧ ᱞᱟᱜᱟᱣ ᱯᱮᱭᱟ᱾ ᱩᱭ ᱢᱟ, ᱩᱭ ᱢᱟ, ᱩᱭ ᱢᱟ, ᱩᱭ ᱢᱟ, ᱩᱭ ᱢᱟ᱾ ᱦᱟᱲᱟᱢ ᱮᱱᱟ ᱨᱮ, ᱜᱤᱫᱽᱨᱟᱹ ᱮᱱᱟ ᱨᱮ, ᱠᱚᱲᱟ ᱮᱱᱟ, ᱪᱤᱞᱤ ᱦᱚᱸ ᱵᱟᱭ ᱟᱲᱟᱜ ᱠᱚᱣᱟ᱾ ᱥᱤᱫᱷᱟᱹᱭ ᱞᱟᱜᱟ ᱤᱫᱤᱭᱟ᱾ ᱪᱮᱫ ᱮᱢ ᱪᱤᱠᱟᱹᱭᱮᱱᱟ ᱭᱳ? ᱪᱮᱫ ᱮᱢ ᱪᱤᱠᱟᱹᱭᱮᱱᱟ? ᱪᱮᱫ ᱮᱢ ᱪᱤᱠᱟᱹᱭᱮᱱᱟ? ᱦᱮᱸ? ᱵᱷᱟᱹᱜᱤ ᱠᱟᱱᱟ, ᱥᱮᱴᱮᱨ ᱟᱠᱟᱱᱟ᱾ ᱦᱮᱸ? ᱱᱤᱛ ᱫᱚᱧ ᱞᱟᱜᱟᱣ ᱢᱮᱭᱟ᱾ ᱦᱮᱸ, ᱦᱮᱸ, ᱦᱮᱸ᱾ ᱪᱮᱫ ᱮᱢ ᱞᱟᱹᱭ ᱠᱮᱭᱟ? ᱤᱧᱮᱢ ᱞᱟᱜᱟᱣᱤᱧᱟ? ᱦᱮᱸ᱾ ᱵᱟᱝ, ᱵᱟᱝ, ᱤᱧᱮᱢ ᱞᱟᱜᱟᱣᱤᱧᱟ? ᱦᱮᱸ᱾ ᱮᱱᱛᱮᱭᱟ᱾ ᱭᱟ, ᱱᱩᱭ ᱫᱚ ᱚᱠᱟᱱᱤᱡ ᱞᱟᱜᱟᱣ ᱵᱷᱩᱛᱮ ᱪᱟᱯᱟᱲ ᱠᱮᱫᱮᱭᱟ ᱥᱮ ᱚᱠᱟ ᱞᱮᱠᱟ? ᱟᱡ ᱵᱟᱵᱟ ᱦᱚᱸᱭ ᱞᱟᱜᱟᱣᱟᱭᱟ᱾ ᱦᱮᱸ᱾ ᱪᱤᱞᱤ ᱦᱚᱸ ᱵᱟᱭ ᱟᱲᱟᱜ ᱠᱚᱣᱟ᱾ ᱱᱩᱭ ᱪᱩᱝᱜᱤ, ᱢᱟᱱᱮ ᱱᱩᱭ ᱪᱩᱝᱜᱤ ᱥᱚᱱᱰᱨᱟᱝ᱾ ᱛᱮᱦᱮᱧ ᱱᱚᱣᱟ ᱟᱨᱟᱜ ᱯᱟᱹᱣᱨᱟᱹ ᱧᱩ ᱠᱟᱛᱮ ᱵᱚᱰᱤ ᱦᱤᱴ ᱟᱠᱟᱱ ᱛᱟᱭᱟ ᱢᱟᱱᱮ᱾ ᱪᱤᱞᱤ ᱦᱚᱸ ᱵᱟᱭ ᱟᱲᱟᱜ ᱠᱚᱣᱟᱭ᱾ ᱟᱨ ᱟᱢ ᱢᱟ ᱱᱟᱜᱤᱱ ᱥᱴᱟᱭᱤᱞ ᱛᱮᱭ ᱞᱟᱜᱟᱣᱟᱢᱟ᱾ ᱪᱮᱫ ᱮ ᱞᱟᱹᱭ ᱠᱮᱭᱟ? ᱪᱩᱝᱜᱤ ᱥᱚᱱᱰᱨᱟᱝ᱾ ᱮᱛᱮ ᱟᱡᱟᱜ ᱧᱩᱛᱩᱢ ᱦᱚᱸᱭᱟ ᱦᱤᱲᱤᱧ ᱠᱮᱫ ᱛᱟᱭ ᱫᱚᱭᱟ᱾ ᱵᱟᱝᱢᱟ ᱟᱨᱟᱜ ᱯᱟᱹᱣᱨᱟᱹ ᱧᱩ ᱠᱟᱛᱮ ᱵᱚᱰᱤ ᱯᱩᱨᱟᱹ ᱦᱤᱴ ᱟᱠᱟᱜᱼᱟ᱾ ᱯᱩᱨᱟᱹ ᱱᱟᱜᱤᱱ ᱥᱴᱟᱭᱤᱞ ᱛᱮ ᱞᱟᱜᱟᱣᱟᱹᱧᱟ᱾ ᱟᱨᱮ ᱦᱮ᱾ ᱭᱟ, ᱜᱟᱯᱟ ᱵᱤᱠᱨᱚᱢ ᱦᱚᱯᱚᱱ ᱮᱨᱟ ᱵᱟᱯᱞᱟ᱾ ᱚᱸᱰᱮ ᱠᱷᱚᱱ ᱵᱟᱨᱭᱟ ᱥᱮᱬᱟ ᱠᱚᱣᱟᱴ ᱵᱳᱛᱚᱞ ᱛᱩᱨᱩᱯ ᱟᱹᱜᱩ ᱠᱟᱛᱮ ᱤᱧᱟᱹᱜ ᱯᱟᱨᱠᱚᱢ ᱞᱟᱛᱟᱨ ᱨᱤᱧ ᱩᱠᱩ ᱵᱟᱭ ᱞᱮᱜᱼᱟ᱾ ᱯᱟᱞᱮᱭᱟ ᱚᱱᱟ ᱜᱮ ᱯᱟᱲᱟᱣ ᱟᱠᱟᱫ᱾ ᱟᱨᱮ ᱦᱮ᱾ ᱭᱟ, ᱚᱱᱟ ᱩᱛᱟᱹᱨ ᱜᱮᱛᱚ ᱟᱫᱚ᱾ ᱦᱮᱸ? ᱭᱟ, ᱨᱚᱛ ᱞᱮᱠᱟ ᱟᱫᱷᱟ ᱵᱳᱛᱚᱞᱮᱢ ᱟᱹᱨᱦᱩᱭ ᱟᱠᱟᱫ᱾ ᱮ ᱵᱤᱴᱤ, ᱦᱮᱸ? ᱪᱮᱫᱟᱜ ᱭᱳ ᱨᱚᱲ ᱛᱮᱫᱚᱢ ᱥᱚᱞᱚᱝ ᱮᱱᱟ ᱭᱳ? ᱫᱟᱜ ᱵᱟᱹᱧ ᱧᱟᱢ ᱞᱮᱫᱟ᱾ ᱭᱟ, ᱠᱷᱟᱹᱞᱤ ᱜᱮᱢ ᱜᱚᱡ ᱩᱛᱟᱹᱨᱚᱜ ᱛᱤᱧᱟ ᱭᱳ᱾ ᱦᱮᱸ? ᱜᱚᱡ ᱩᱛᱟᱹᱨ᱾ ᱤᱧ ᱜᱩᱡᱩᱜ? ᱵᱟᱢ ᱜᱩᱡᱩᱜᱼᱟ? ᱱᱩᱭ ᱪᱩᱝᱜᱤ ᱥᱚᱸᱰᱨᱟᱝ ᱜᱩᱡᱩᱜᱼᱟ? ᱵᱟᱢ ᱜᱩᱡᱩᱜᱼᱟ? ᱵᱟᱝ ᱜᱩᱡᱩᱜᱼᱟ, ᱟᱢ ᱞᱟᱜᱟ ᱵᱷᱩᱛ᱾ ᱚᱠᱚᱭ ᱚᱠᱟᱨᱮ ᱢᱮᱱᱟᱜ ᱯᱮᱭᱟ, ᱫᱟᱹᱲ ᱯᱮᱥᱮᱭᱟ᱾ ᱭᱟ, ᱦᱚᱯᱚᱱ ᱮᱨᱟ ᱢᱟ ᱞᱚᱦᱚᱢ ᱮᱱ ᱛᱤᱧ ᱫᱚ᱾ ᱮ, ᱵᱟᱪᱩᱝᱜᱤ, ᱵᱮᱨᱮᱫ ᱢᱮ ᱭᱳ᱾ ᱟᱨᱮ, ᱵᱟᱪᱷᱟ᱾ ᱮ, ᱪᱮᱫᱟᱜ ᱭᱳ ᱨᱚᱲ ᱛᱮᱫᱚᱢ ᱥᱚᱞᱚᱝ ᱮᱱ ᱛᱤᱧᱟ? ᱪᱮᱫᱟᱜ ᱭᱳ ᱵᱚᱰᱚᱡ ᱦᱟᱺᱰᱤ ᱛᱟᱱᱟᱜ ᱵᱟᱢ ᱧᱩ ᱞᱮᱫ ᱛᱤᱧᱟ? ᱪᱩᱝᱜᱤ᱾ ᱮᱭ ᱞᱚᱲᱤᱭᱟ ᱥᱚᱸᱰᱚ! ᱟᱹᱵᱤᱱ ᱟᱯᱟ ᱦᱚᱯᱚᱱ ᱮᱨᱟ ᱢᱮᱥᱟ ᱠᱟᱛᱮ ᱱᱚᱰᱮ ᱰᱨᱟᱢᱟ ᱵᱤᱱ ᱪᱟᱹᱞᱩ ᱠᱟᱜᱼᱟ ᱵᱟᱝ? ᱭᱟ, ᱛᱮᱦᱮᱧ ᱫᱚ ᱚᱠᱚᱭᱟᱜ ᱠᱟᱛᱷᱟ ᱦᱚᱸ ᱭᱟ ᱵᱟᱹᱧ ᱟᱸᱡᱚᱢᱟ᱾ ᱤᱧ ᱚᱠᱟ ᱞᱮᱠᱟ ᱴᱷᱚᱱ ᱴᱷᱚᱱ ᱦᱤᱥᱟᱹᱵ ᱠᱟᱛᱮ ᱴᱟᱠᱟᱧ ᱮᱢᱟᱫ ᱢᱮ ᱛᱟᱦᱮᱸᱫ, ᱚᱱᱠᱟ ᱜᱮ ᱴᱷᱚᱱ ᱴᱷᱚᱱ ᱦᱤᱥᱟᱹᱵ ᱠᱟᱛᱮ ᱴᱟᱠᱟᱧ ᱤᱫᱤᱭᱟ᱾ ᱤᱧ ᱫᱚ ᱫᱚᱨᱠᱟᱨ ᱵᱟᱝᱟ ᱚᱱᱟ ᱯᱟᱹᱲᱤ ᱯᱚᱧᱪᱟᱭᱮᱛ ᱚᱯᱷᱤᱥ ᱠᱚᱨᱮ ᱪᱟᱹᱠᱨᱤ ᱠᱚ᱾ ᱤᱧ ᱫᱚ ᱛᱮᱦᱮᱧ ᱴᱟᱠᱟ ᱵᱟᱢ ᱮᱢᱟᱹᱧᱟ ᱢᱮᱱᱠᱷᱟᱱ ᱱᱚᱜᱼᱚᱭ ᱧᱮᱞᱮᱜᱼᱟ ᱵᱟᱹᱵᱞᱩᱣᱟᱜ ᱴᱷᱟᱹᱢᱩ, ᱟᱹᱵᱤᱱ ᱟᱯᱟ ᱦᱚᱯᱚᱱ ᱮᱨᱟ ᱵᱟᱱᱟ ᱦᱚᱲᱤᱧ ᱞᱟᱜᱟᱣ ᱟᱹᱵᱤᱱᱟ᱾ ᱮᱛᱮᱭᱟ ᱪᱚᱸᱜᱟ᱾ ᱦᱳᱭ᱾ ᱭᱟ, ᱟᱢ ᱦᱚᱸ ᱞᱟᱜᱟᱣ ᱵᱷᱩᱛᱮ ᱪᱟᱯᱟᱲ ᱠᱮᱫ ᱢᱮᱭᱟ ᱵᱟ᱾ ᱭᱟ, ᱛᱮᱦᱮᱧ ᱫᱚ ᱵᱟᱹᱧ ᱰᱨᱟᱢᱟᱭᱟ, ᱭᱟ, ᱥᱟᱹᱨᱤ ᱠᱟᱛᱷᱟᱧ ᱞᱟᱹᱭᱟ᱾ ᱵᱟᱢ ᱰᱨᱟᱢᱟᱭᱟ᱾ ᱱᱩᱭ ᱵᱟᱠᱷᱟᱱ ᱧᱮᱞᱮ ᱢᱮ᱾ ᱭᱟ, ᱥᱟᱹᱨᱤ ᱛᱮᱜᱮ ᱦᱚᱯᱚᱱ ᱮᱨᱟ ᱜᱮ ᱜᱚᱡ ᱩᱛᱟᱹᱨᱮᱱ ᱛᱤᱧᱟ ᱪᱮᱫ ᱪᱚ᱾ ᱦᱮᱭ! ᱜᱚᱡ ᱩᱛᱟᱹᱨᱮᱱᱟᱭ? ᱪᱩᱝᱠᱤ! ᱮ ᱪᱩᱝᱠᱤ! ᱪᱩᱝᱠᱤ ᱨᱮ! ᱮ ᱪᱩᱝᱠᱤ! ᱵᱮᱨᱮᱫ ᱢᱮ ᱪᱩᱝᱠᱤ! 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 ᱪᱩᱝᱠᱤ ᱟᱡ ᱫᱚ ᱪᱮᱫ ᱪᱤᱠᱟᱹᱭᱮᱱᱟ ᱵᱟᱵᱟ? ᱪᱮᱫ ᱮᱢ ᱞᱟᱹᱭ ᱠᱮᱭᱟ? ᱵᱟᱵᱟ? ᱭᱟ, ᱤᱧ ᱫᱚ ᱪᱤᱞᱤ ᱟᱢ ᱵᱟᱵᱟ ᱠᱟᱹᱱᱟᱹᱧ ᱵᱟᱭᱟ? ᱵᱟᱝ, ᱵᱟᱝ᱾ ᱥᱮ ᱟᱢ ᱵᱟᱵᱟ ᱞᱮᱠᱟᱧ ᱧᱮᱞᱚᱜ ᱠᱟᱱᱟ? ᱵᱟᱝ, ᱵᱟᱝ, ᱟᱹᱵᱤᱱ ᱫᱚ ᱤᱧ ᱵᱟᱵᱟ ᱫᱚᱵᱤᱱ ᱵᱟᱝ ᱠᱟᱱᱟ᱾ ᱟᱹᱵᱤᱱ ᱫᱚ ᱪᱩᱝᱜᱤ ᱵᱟᱵᱟ ᱠᱟᱱᱟ ᱵᱤᱱ᱾ ᱪᱩᱝᱜᱤ ᱟᱡ ᱵᱟᱵᱟ ᱠᱟᱹᱱᱟᱹᱧ᱾ ᱪᱩᱝᱜᱤ ᱟᱡ ᱫᱚ ᱪᱮᱫ ᱪᱤᱠᱟᱹᱭᱮᱱᱟ ᱢᱟᱨᱟᱝ? ᱪᱮᱫ ᱪᱤᱠᱟᱹᱭᱮᱱᱟ? ᱦᱚᱸ᱾ ᱦᱟᱱᱮᱢ ᱧᱮᱞᱮᱜᱼᱟ, ᱦᱟᱱᱮ ᱥᱮᱬᱟ ᱠᱩᱣᱟᱹᱴ ᱵᱩᱛᱩᱞ? ᱧᱮᱞ ᱠᱮᱜᱼᱟᱢ? ᱭᱟ, ᱜᱟᱯᱟ ᱵᱤᱠᱨᱚᱢ ᱦᱚᱯᱚᱱ ᱮᱨᱟ ᱵᱟᱯᱞᱟ᱾ ᱚᱸᱰᱮ ᱠᱷᱚᱱ ᱵᱟᱨᱭᱟ ᱛᱩᱨᱩᱢ ᱢᱟᱨᱟ ᱟᱹᱜᱩ ᱠᱟᱛᱮ ᱤᱧᱟᱹᱜ ᱯᱟᱨᱠᱚᱢ ᱞᱟᱛᱟᱨᱤᱧ ᱩᱠᱩ ᱵᱟᱭ ᱞᱮᱜᱼᱟ᱾ ᱢᱟᱥᱮ ᱧᱮᱞᱟᱱ ᱢᱮ ᱵᱮᱪᱟᱨᱟ ᱠᱩᱲᱤ ᱜᱤᱫᱽᱨᱟᱹ᱾ ᱭᱟ, ᱥᱮᱛᱟᱜ ᱯᱟᱭᱟᱨ ᱨᱮ ᱦᱟᱱᱟ ᱞᱟᱝ ᱯᱟᱱᱛᱮ ᱧᱟᱢ ᱟᱠᱟᱫ ᱛᱮ, ᱭᱟ, ᱨᱚ ᱛᱮᱜᱮ ᱛᱟᱦᱞᱮ ᱟᱫᱷᱟ ᱵᱩᱛᱩᱞ ᱞᱮ ᱢᱟᱹᱨ ᱦᱩᱭ ᱟᱠᱟᱫ ᱫᱚᱭᱟ᱾ ᱤᱧᱟᱹᱜ ᱫᱚ ᱢᱩᱴᱮ ᱢᱩᱴᱮ ᱯᱟᱹᱛᱭᱟᱹᱣ ᱜᱮ ᱵᱟᱝ ᱦᱤᱡᱩᱜ ᱠᱟᱱ ᱛᱤᱧᱟ᱾ ᱚᱱᱮ ᱛᱚ, ᱟᱢ ᱤᱧᱟᱹᱜ ᱠᱟᱛᱷᱟ ᱢᱟ ᱢᱩᱴᱮ ᱵᱟᱢ ᱯᱟᱹᱛᱭᱟᱹᱣᱟ ᱟᱫᱚ᱾ ᱯᱚᱪᱚᱡ ᱯᱟᱨᱚᱢᱚᱜ ᱞᱟᱹᱜᱤᱫ ᱛᱮ ᱱᱚᱣᱟ ᱫᱚᱵᱤᱱ ᱰᱨᱟᱢᱟᱭᱮᱫᱼᱟ᱾ ᱵᱟᱝ, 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 ᱪᱚᱸᱜᱟ, ᱵᱟᱹᱧ ᱰᱨᱟᱢᱟᱭᱟ, ᱥᱟᱹᱨᱤ ᱠᱟᱛᱷᱟ ᱜᱤᱧ ᱞᱟᱹᱭᱮᱜᱼᱟ᱾ ᱢᱟ, ᱵᱟᱠᱷᱟᱱ ᱴᱮᱥᱴᱚ ᱠᱟᱛᱮ ᱧᱮᱞ ᱢᱮ, ᱥᱟᱹᱨᱤ ᱥᱮ ᱠᱷᱟᱹᱞᱤ ᱢᱮᱱᱛᱮ᱾ ᱦᱮᱸ᱾ ᱴᱷᱤᱠ ᱜᱮᱭᱟ, ᱤᱧ ᱤᱱᱠᱩᱣᱟᱨᱤ ᱠᱟᱛᱮᱧ ᱧᱮᱞᱮᱜᱼᱟ᱾ ᱦᱮᱸ᱾ ᱡᱩᱫᱤ ᱮᱲᱮ ᱠᱟᱛᱷᱟ ᱠᱟᱱᱟ ᱢᱮᱱᱠᱷᱟᱱ, ᱦᱮᱸ, ᱚᱱᱮ ᱴᱷᱮᱵᱩ ᱮᱢ ᱧᱮᱞᱮᱜᱼᱟ? ᱵᱟᱝ, ᱵᱟᱝ, ᱵᱟᱝ᱾ ᱞᱟᱴᱟ ᱫᱩᱵᱤᱱ ᱯᱟᱲᱟᱣ ᱢᱟ, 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 ᱤᱱᱠᱩᱣᱟᱨᱤ ᱦᱚᱫ ᱢᱮ, ᱥᱟᱹᱨᱤ ᱥᱮ ᱠᱷᱟᱹᱞᱤᱧ ᱞᱟᱹᱭᱮᱜᱼᱟ᱾ ᱢᱟ, ᱤᱱᱠᱩᱣᱟᱨᱤ ᱢᱮ, ᱢᱟ᱾ ᱴᱷᱤᱠ ᱜᱮᱭᱟ᱾ ᱮ, ᱪᱚᱸᱜᱟ, ᱪᱚᱸᱜᱟᱭᱟ᱾ ᱮ, ᱢᱟ ᱩᱥᱟᱹᱨᱟ ᱡᱟᱦᱟᱱᱟᱜ ᱜᱮ ᱵᱩᱫᱷᱤ ᱦᱚᱫ ᱢᱮᱭᱟ᱾ ᱟᱨ ᱵᱟᱝᱠᱷᱟᱱ ᱦᱚᱯᱚᱱ ᱮᱨᱟᱧ ᱠᱷᱟᱹᱞᱤ ᱜᱮ ᱜᱚᱡ ᱩᱛᱟᱹᱨᱚᱜ ᱛᱤᱧᱟ᱾ ᱵᱩᱫᱷᱤ, ᱵᱩᱫᱷᱤ, ᱵᱩᱫᱷᱤ᱾ ᱢᱟ ᱩᱥᱟᱹᱨᱟ ᱞᱚᱜᱚᱱ ᱵᱩᱫᱷᱤ ᱦᱚᱫ ᱢᱮ᱾ ᱮ, ᱪᱚᱸᱜᱟ! ᱪᱚᱸᱜᱟᱭᱟ! ᱮ ᱢᱟᱭᱟ, ᱢᱟ ᱠᱟᱹᱴᱤᱡ ᱪᱟᱞᱟᱝ ᱡᱟᱦᱟᱱᱟᱜ ᱜᱮ ᱢᱟ, ᱚᱱᱟ ᱵᱩᱫᱷᱤ ᱢᱮᱭᱟ᱾ ᱭᱟ, ᱟᱨ ᱵᱟᱠᱷᱟᱱ ᱢᱤᱫᱴᱮᱱ ᱢᱮᱱᱛᱮ ᱦᱚᱯᱚᱱ ᱮᱨᱟᱧ ᱛᱤᱧ᱾ ᱭᱟ, ᱠᱷᱟᱹᱞᱤ ᱜᱮ ᱜᱚᱡ ᱩᱛᱟᱹᱨᱚᱜ ᱛᱤᱧᱟ ᱭᱟ᱾ ᱮ, ᱪᱚᱸᱜᱟ! ᱭᱟ, ᱢᱟ ᱩᱥᱟᱹᱨᱟ ᱡᱟᱦᱟᱱᱟᱜ ᱵᱩᱫᱷᱤ ᱦᱚᱫ ᱢᱮᱭᱟ᱾ ᱦᱟᱯᱮ ᱠᱟᱹᱴᱤᱡ ᱟᱭᱰᱤᱭᱟ ᱯᱟᱱᱛᱮ ᱧᱚᱜ ᱦᱚᱪᱚᱣᱟᱹᱧ ᱢᱮ᱾ ᱢᱟᱥᱮ ᱧᱮᱞᱟᱱ ᱢᱮ, ᱪᱮᱫ ᱟᱭᱰᱤᱭᱟ ᱠᱚ ᱟᱨᱦᱚᱸᱢ ᱯᱟᱱᱛᱮᱭᱮᱜᱼᱟ ᱚᱠᱟ ᱠᱚᱨᱮ? ᱵᱟᱝ, ᱵᱟᱭ ᱜᱟᱱᱚᱜ ᱜᱮᱭᱟ᱾ ᱟᱢ ᱫᱟᱨᱟᱭ ᱛᱮᱫᱚ ᱵᱟᱭ ᱜᱟᱱᱚᱜ ᱜᱮᱭᱟ ᱭᱟ᱾ ᱟᱪᱪᱷᱟ, ᱢᱮᱱᱟᱜᱼᱟ᱾ ᱦᱮᱸ? ᱢᱮᱱᱟᱜᱼᱟ᱾ ᱪᱮᱫ ᱢᱮᱱᱟᱜᱼᱟ? ᱭᱟ, ᱢᱟᱨᱮ ᱡᱚᱡᱚ᱾ ᱢᱮᱱᱟᱜᱼᱟ, ᱢᱮᱱᱟᱜᱼᱟ᱾ ᱢᱚᱬᱮ ᱯᱚᱴᱚᱢ ᱩᱛᱟᱹᱨ ᱟᱨ ᱛᱷᱩ ᱞᱟᱜᱟᱣ ᱠᱟᱛᱮᱧ ᱫᱚᱦᱚ ᱟᱠᱟᱫᱼᱟ᱾ ᱛᱷᱩ ᱠᱚᱫᱚ ᱪᱮᱫᱟᱜ ᱮᱢ ᱞᱟᱜᱟᱣᱟᱜ ᱠᱟᱱᱟ? ᱤᱭᱟᱹ, ᱫᱩᱥᱮ, ᱫᱩᱥᱮ᱾ ᱦᱮᱸ? ᱚᱱᱟ ᱢᱟᱨᱮ ᱡᱚᱡᱚ ᱟᱹᱜᱩ ᱜᱚᱫ ᱢᱮ᱾ ᱟᱹᱜᱩᱭᱟ? ᱦᱚᱸ᱾ ᱱᱤᱛ ᱜᱤᱧ ᱥᱮᱱᱚᱜ ᱠᱟᱱᱟ, ᱱᱤᱛ ᱜᱤᱧ ᱟᱹᱜᱩᱭᱟ᱾ ᱦᱚᱸ᱾ ᱱᱚᱛᱮ ᱟᱸᱡᱚᱢ, ᱟᱸᱡᱚᱢ᱾ ᱨᱩᱣᱟᱹᱲ ᱢᱮ, ᱨᱩᱣᱟᱹᱲ ᱢᱮ᱾ ᱟᱨ ᱢᱤᱫᱴᱟᱝ ᱵᱩᱛᱩᱞ ᱨᱮ ᱫᱟᱜ ᱥᱟᱵᱟᱣ ᱠᱟᱛᱮ ᱱᱤᱱᱟᱹᱜ ᱜᱟᱱ ᱚᱱᱟ ᱢᱟᱨᱮ ᱡᱚᱡᱚ ᱥᱟᱢᱵᱟᱣ ᱠᱟᱛᱮ ᱟᱹᱜᱩᱭ ᱢᱮ᱾ ᱴᱷᱤᱠ ᱢᱮᱱᱟᱜᱼᱟ᱾ ᱦᱚᱸ᱾ ᱱᱤᱛ ᱜᱤᱧ ᱥᱮᱱᱚᱜ ᱠᱟᱱᱟ ᱟᱨᱤᱧ ᱟᱹᱜᱩᱭᱟ᱾ ᱫᱟᱹᱭ, ᱥᱮᱛᱟᱜ ᱯᱟᱭᱟᱨ ᱨᱮ ᱨᱚ ᱯᱟᱹᱣᱨᱟᱹᱢ ᱥᱚᱞᱚᱝ ᱜᱚᱫ ᱟᱠᱟᱱᱟᱢ ᱵᱟᱝ? ᱦᱟᱯᱮ, ᱟᱢ ᱵᱟᱵᱟ ᱟᱹᱜᱩ ᱪᱟᱞᱟᱣ ᱠᱟᱱᱟ, ᱚᱱᱟ ᱱᱟᱦᱟᱜ ᱤᱧ ᱥᱚᱞᱚᱝ ᱟᱢ ᱠᱷᱟᱱ ᱜᱮ, ᱟᱭᱳ, ᱟᱭᱳ ᱜᱟᱨᱡᱟᱣ ᱠᱟᱛᱮ ᱡᱩᱫᱤ ᱵᱟᱢ ᱵᱮᱨᱮᱫ ᱟᱠᱟᱱᱟ, ᱢᱮᱱᱠᱷᱟᱱ ᱱᱟᱦᱟᱜ ᱴᱷᱤᱠᱟᱹ ᱜᱚᱫᱟᱢ᱾ ᱮ, ᱪᱚᱸᱜᱟ, ᱪᱚᱸᱜᱟ! ᱞᱟ, ᱯᱩᱨᱟᱹ ᱛᱷᱩ ᱞᱟᱜᱟᱣ ᱠᱟᱛᱮᱧ ᱟᱹᱜᱩ ᱠᱮᱜᱼᱟ᱾ ᱟᱨᱦᱚᱸ ᱛᱷᱩ ᱞᱟᱜᱟᱣᱟᱜ ᱠᱟᱱᱟ᱾ ᱵᱟᱝ ᱭᱟ, ᱡᱚᱡᱚ ᱜᱤᱧ ᱞᱟᱜᱟᱣ ᱟᱠᱟᱣᱟᱫᱼᱟ᱾ ᱡᱚᱡᱚᱢ ᱞᱟᱜᱟᱣ ᱠᱟᱜᱼᱟ ᱛᱚ? ᱦᱳᱭ᱾ ᱦᱮᱸ᱾ ᱦᱮᱸ? ᱟᱨᱦᱚᱸ ᱢᱤᱫᱴᱟᱝ ᱡᱤᱱᱤᱥ ᱟᱹᱜᱩ ᱢᱟᱧ ᱦᱤᱲᱤᱧ ᱠᱮᱫ ᱢᱮᱭᱟ᱾ ᱚᱠᱟ ᱡᱤᱱᱤᱥ? ᱦᱟᱱᱟ ᱪᱚᱸᱜᱟ ᱟᱹᱜᱩᱭ ᱢᱮ᱾ ᱪᱚᱸᱜᱟ ᱢᱟᱱᱮ ᱚᱱᱮ ᱯᱷᱤᱯᱟᱹ? ᱦᱳᱭ, ᱦᱳᱭ, ᱦᱳᱭ᱾ ᱭᱟ, ᱚᱱᱟ ᱞᱮᱠᱟᱱᱟᱜ ᱢᱟ ᱵᱟᱹᱪᱩᱜ ᱟᱹᱱᱤᱡ᱾ ᱦᱚᱸ, ᱦᱚᱸ, ᱢᱤᱫᱴᱮᱱ ᱛᱟᱦᱮᱸ ᱞᱮᱱᱟ᱾ ᱚᱠᱟᱨᱮ? ᱚᱱᱟ ᱢᱚᱝᱜᱚᱞ ᱴᱨᱟᱠᱴᱟᱨ ᱪᱩᱝᱜᱟᱹ ᱛᱟᱦᱮᱸ ᱞᱮᱱᱟ᱾ ᱚ, ᱫᱩ, ᱚᱱᱟ ᱨᱮᱦᱚᱸ ᱟᱹᱜᱩᱭ ᱢᱮ᱾ ᱚᱱᱟ ᱨᱮ ᱜᱟᱱᱚᱜ ᱜᱮᱭᱟ ᱛᱚ? ᱦᱚᱸ᱾ ᱴᱷᱤᱠ ᱢᱮᱱᱟᱜᱼᱟ᱾ ᱮ ᱪᱚᱸᱜᱟ᱾ ᱦᱳᱭ᱾ ᱦᱚᱯᱚᱱ ᱮᱨᱟᱧ ᱠᱟᱹᱴᱤᱡ ᱮᱢ ᱛᱩᱱᱠᱷᱤ ᱦᱟᱛᱟᱲᱮᱭᱟ᱾ ᱦᱚᱸ, ᱦᱚᱸ, ᱦᱚᱸ᱾ ᱱᱤᱛ ᱜᱤᱧ ᱥᱮᱱᱚᱜ ᱠᱟᱱᱟ, ᱱᱤᱛ ᱜᱤᱧ ᱟᱹᱜᱩᱭᱟ᱾ ᱟᱢᱟᱜ ᱨᱚᱲ ᱞᱟᱸᱫᱟ ᱥᱤᱵᱤᱞ ᱢᱟᱨᱮ ᱯᱚᱴᱚᱢ ᱡᱚᱡᱚ ᱞᱮᱠᱟ᱾ ᱟᱢᱟᱜ ᱨᱚᱲ ᱞᱟᱸᱫᱟ ᱥᱤᱵᱤᱞ ᱢᱟᱨᱮ ᱯᱚᱴᱚᱢ ᱡᱚᱡᱚ ᱞᱮᱠᱟ᱾ ᱮᱱᱟ ᱢᱟᱨᱮ ᱜᱟᱛᱮ, ᱮᱱᱟ ᱢᱟᱨᱮ ᱜᱟᱛᱮ, ᱟᱸᱡᱚᱢᱟᱱ ᱠᱷᱟᱱ ᱩᱱᱤ ᱫᱟ ᱵᱟᱨᱟᱨᱚᱛᱤ᱾ ᱮᱱᱟ ᱢᱟᱨᱮ ᱜᱟᱛᱮ, ᱮᱱᱟ ᱢᱟᱨᱮ ᱜᱟᱛᱮ, ᱟᱸᱡᱚᱢᱟᱱ ᱠᱷᱟᱱ ᱩᱱᱤ ᱫᱟ ᱵᱟᱨᱟᱨᱚᱛᱤ᱾ ᱮᱱᱟ ᱢᱟᱨᱮ ᱜᱟᱛᱮ, ᱟᱸᱡᱚᱢᱟᱱ ᱠᱷᱟᱱ ᱪᱚᱸᱜᱟ! ᱪᱮᱫ ᱮᱢ ᱪᱤᱠᱟᱹᱭᱮᱫᱟ? ᱪᱚᱸᱜᱟ! ᱠᱟᱲᱟ, ᱦᱚᱯᱚᱱ ᱮᱨᱟᱧ ᱞᱚᱦᱚᱢᱚᱜ ᱠᱟᱱᱟ, ᱱᱚᱰᱮ ᱫᱚ ᱪᱮᱫ ᱮᱢ ᱞᱩᱦᱩᱠ ᱵᱟᱲᱟᱜ? ᱧᱮᱞᱮ ᱢᱮᱥᱮ, ᱦᱚᱯᱚᱱ ᱮᱨᱟᱧ ᱚᱠᱟ ᱞᱮᱠᱟᱭ ᱚᱵᱚᱥᱛᱟ ᱟᱠᱟᱱᱟ᱾ ᱱᱚᱜᱼᱚᱭ ᱟᱹᱜᱩ ᱠᱮᱜᱼᱟᱹᱧ ᱭᱟ᱾ ᱟᱹᱜᱩ ᱠᱮᱜᱼᱟᱹᱧ᱾ ᱢᱟ, ᱪᱮᱫ ᱪᱤᱠᱟᱹ ᱦᱩᱭᱩᱜᱼᱟ ᱞᱟᱹᱭ ᱢᱮ? ᱱᱚᱣᱟ ᱫᱚ ᱟᱢᱟᱜ ᱦᱚᱯᱚᱱ ᱮᱨᱟ ᱢᱟᱧ ᱢᱚᱪᱟ ᱨᱮᱫᱚ ᱥᱟᱦᱚᱵ ᱛᱟᱭᱟ᱾ ᱦᱮᱸ? ᱥᱟᱦᱚᱵ᱾ ᱢᱟ, ᱥᱟᱦᱚᱵ ᱵᱤᱰᱟᱹᱣ ᱦᱚᱪᱚᱭ ᱢᱮ᱾ ᱢᱚᱪᱟ ᱚᱨ ᱪᱟᱦᱟᱵ ᱠᱟᱛᱮ ᱠᱷᱟᱹᱲᱟᱭ ᱢᱮ᱾ ᱦᱮᱸ? ᱤᱧ ᱦᱟᱸᱜ ᱤᱧ ᱥᱚᱞᱚᱝᱟᱭ ᱠᱟᱱᱟ ᱱᱟ᱾ ᱢᱟ, ᱡᱟᱦᱟᱸ ᱜᱚᱫ ᱟᱠᱟᱱ ᱜᱮ, ᱦᱚᱯᱚᱱ ᱮᱨᱟᱧ ᱯᱷᱟᱨᱪᱟᱜ ᱫᱚᱨᱠᱟᱨᱚᱜ ᱠᱟᱱᱟ᱾ ᱦᱚᱸ, ᱦᱚᱸ, ᱢᱟ᱾ ᱢᱚᱪᱟ ᱯᱟᱲᱟᱜ ᱮᱱ ᱛᱟᱭ ᱟᱨ ᱪᱟᱜᱟᱲ ᱮᱱ ᱛᱟᱭ᱾ ᱦᱚᱸ᱾ ᱮ ᱪᱚᱸᱜᱟ, ᱩᱠᱩᱨᱤᱭᱟ ᱟᱢᱟᱜ ᱵᱩᱫᱷᱤ ᱛᱮ ᱡᱚᱡᱚ ᱫᱟᱜ ᱟᱢᱟᱜ ᱥᱚᱠᱛᱚᱢ ᱫᱩᱞ ᱟᱫᱮ᱾ ᱢᱤᱫ ᱵᱳᱛᱚᱞ ᱩᱠᱩᱨᱤ ᱵᱟᱭ ᱵᱮᱨᱮᱫ ᱠᱟᱱ ᱫᱚᱭᱟ᱾ ᱵᱟᱝ ᱜᱟᱱᱚᱜᱼᱟ, ᱰᱟᱠᱛᱚᱨ ᱠᱷᱟᱱᱟ ᱛᱟᱱᱟᱜ ᱜᱤᱧ ᱤᱫᱤᱭᱮᱭᱟ ᱵᱟᱝᱠᱷᱟᱱ ᱫᱚ᱾ ᱮ ᱪᱚᱸᱜᱟ! ᱪᱮᱫ ᱭᱟ ᱵᱚᱦᱚᱢ ᱠᱚᱴᱟ ᱵᱟᱲᱟᱭᱮᱫ ᱛᱟᱢᱟ? ᱛᱟᱦᱞᱮ ᱟᱢᱟᱜ ᱡᱟᱦᱟᱱᱟᱜ ᱜᱮ ᱵᱩᱫᱷᱤ ᱦᱚᱫ ᱢᱮᱭᱟ᱾ ᱦᱳᱭ, ᱦᱳᱭ, ᱵᱩᱫᱷᱤᱭᱮᱫ᱾ ᱪᱮᱫ ᱮᱢ ᱵᱩᱫᱷᱤᱭᱟ? ᱮᱱᱟᱝ ᱠᱷᱚᱱᱮᱢ ᱵᱩᱫᱷᱤᱭᱮᱫ, ᱟᱢᱟᱜ ᱵᱩᱫᱷᱤᱧ ᱧᱮᱞ ᱠᱮᱫ ᱛᱟᱢᱟ᱾ ᱮ ᱪᱚᱸᱜᱟ! ᱪᱚᱸᱜᱟᱭᱟ! ᱮ ᱢᱟ ᱩᱥᱟᱹᱨᱟ ᱡᱟᱦᱟᱱᱟᱜ ᱜᱮ ᱵᱩᱫᱷᱤ ᱦᱚᱫ ᱢᱮᱭᱟ᱾ ᱦᱚᱸ, ᱵᱩᱫᱷᱤ᱾ ᱚᱛᱷᱚᱭ ᱜᱤᱧ ᱵᱩᱡᱷᱟᱹᱣ ᱪᱟᱵᱟ ᱠᱮᱫ ᱫᱚ᱾ ᱵᱟᱭ ᱜᱟᱱᱚᱜ ᱜᱮᱭᱟ, ᱦᱟᱹᱱᱤ ᱚᱠᱚᱭ ᱚᱡᱷᱟ ᱴᱷᱮᱱᱤᱧ ᱤᱫᱤᱭᱮᱭᱟ, ᱵᱟᱝᱠᱷᱟᱱ ᱫᱚ ᱵᱟᱝ ᱜᱟᱱᱚᱜᱼᱟ ᱟᱢ ᱫᱟᱨᱟᱭ ᱛᱮᱫᱚ᱾ ᱮ ᱪᱚᱸᱜᱟ! ᱭᱟ, ᱟᱢ ᱫᱚ ᱚᱠᱟ ᱞᱮᱠᱟᱢ ᱵᱩᱡᱷᱟᱹᱣᱮᱫᱼᱟ ᱥᱮ ᱵᱟᱝ? ᱢᱤᱫᱴᱟᱝ ᱢᱮᱱᱛᱮ ᱦᱚᱯᱚᱱ ᱮᱨᱟᱧ ᱛᱤᱧ ᱡᱟᱦᱟᱸ ᱞᱮᱠᱟ ᱠᱚ ᱪᱮᱫ ᱠᱟᱱᱟ, ᱢᱮᱱᱠᱷᱟᱱ ᱴᱩᱣᱟᱹᱨ ᱩᱛᱟᱹᱨᱚᱜ ᱟᱹᱧ ᱭᱟ᱾ ᱵᱟᱝ, ᱵᱮᱨᱮᱫᱟ, ᱵᱮᱨᱮᱫᱟ, ᱱᱤᱛ ᱜᱮ ᱫᱟᱹᱲ ᱠᱟᱛᱮ ᱦᱮᱸ? ᱵᱮᱨᱮᱫᱟ᱾ ᱱᱤᱛ ᱜᱮ ᱵᱮᱨᱮᱫᱟ? ᱢᱟ ᱩᱥᱟᱹᱨᱟ ᱵᱮᱨᱮᱫ ᱦᱚᱫᱮ ᱢᱮ᱾ ᱦᱮᱸ᱾ ᱮ ᱪᱚᱸᱜᱟ! ᱭᱟ ᱢᱟ ᱩᱥᱟᱹᱨᱟᱭᱟ, ᱢᱟ ᱩᱥᱟᱹᱨᱟ, ᱪᱮᱫ ᱞᱮᱠᱟ ᱡᱟᱦᱟᱱᱟᱜ ᱜᱮ ᱵᱩᱫᱷᱤ ᱢᱮᱭᱟ᱾